ᱥᱠᱨᱤᱱ ᱨᱮ ᱱᱤᱛᱚᱜ ᱟᱯᱮ ᱡᱟᱦᱟᱸ ᱵᱷᱤᱰᱤᱭᱳ ᱯᱮ ᱧᱮᱞ ᱫᱟ, ᱱᱚᱣᱟ ᱫᱚ ᱛᱷᱟᱭᱞᱮᱱᱰ ᱨᱮᱭᱟᱜ ᱢᱤᱫᱴᱮᱱ ᱟᱹᱛᱩ ᱨᱮᱭᱟᱜ ᱵᱷᱤᱰᱤᱭᱳ ᱠᱟᱱᱟ᱾ ᱟᱨ ᱟᱯᱮ ᱵᱷᱤᱰᱤᱭᱳ ᱨᱮᱯᱮ ᱧᱮᱞ ᱫᱟᱲᱮᱭᱟᱜ ᱠᱟᱱᱟ, ᱱᱩᱠᱩ ᱰᱟᱝᱨᱟ ᱢᱚᱡᱽ ᱡᱮ ᱛᱤᱸᱜᱩ ᱠᱟᱛᱮ ᱵᱩᱥᱩᱵ ᱠᱚ ᱡᱚᱢ ᱫᱟ᱾ ᱠᱤᱱᱛᱩ ᱩᱱ ᱥᱚᱢᱚᱭ ᱡᱮ ᱠᱟᱡᱟᱠ ᱦᱩᱰᱩᱨ ᱟᱨ ᱵᱤᱡᱽᱞᱤ ᱥᱟᱶᱛᱮ ᱚᱸᱰᱮ ᱪᱮᱴᱮᱨ ᱧᱩᱨ ᱮᱱᱟ᱾ ᱟᱨ ᱟᱯᱮ ᱱᱩᱠᱩ ᱰᱟᱝᱨᱟ ᱯᱮ ᱧᱮᱞ ᱫᱟᱲᱮᱭᱟᱠᱚᱣᱟ, ᱢᱤᱫ ᱢᱤᱫ ᱛᱮ ᱥᱟᱱᱟᱢ ᱠᱚ ᱵᱷᱤᱸᱫᱟᱹᱲ ᱪᱟᱵᱟᱜ ᱠᱟᱱᱟ᱾ ᱟᱨ ᱱᱩᱠᱩ ᱰᱟᱝᱨᱟ ᱠᱚᱨᱮᱱ ᱢᱟᱹᱞᱤᱠ ᱡᱚᱠᱷᱚᱱ ᱢᱤᱫ ᱜᱷᱟᱹᱲᱤ ᱯᱚᱨᱮ ᱦᱮᱡ ᱮᱱᱟ, ᱛᱚᱠᱷᱚᱱᱮ ᱧᱮᱞ ᱠᱮᱫ ᱠᱚᱣᱟ ᱱᱩᱠᱩ ᱰᱟᱝᱨᱟ ᱠᱚ ᱜᱤᱛᱤᱡ ᱵᱟᱲᱟ ᱟᱠᱟᱱᱟ᱾ ᱟᱨ ᱟᱹᱰᱤ ᱟᱠ ᱵᱟᱠ ᱱᱩᱭ ᱦᱚᱲ ᱱᱩᱠᱩ ᱰᱟᱝᱨᱟᱣᱟᱜ ᱦᱚᱴᱚᱜ ᱠᱷᱚᱱᱟᱜ ᱵᱟᱵᱮᱨᱮ ᱨᱟᱲᱟᱭᱮᱫᱟ᱾ ᱠᱤᱱᱛᱩ ᱟᱯᱥᱳᱥ, ᱱᱚᱰᱮ ᱡᱟᱦᱟᱸ ᱛᱤᱱᱟᱹᱜ ᱰᱟᱝᱨᱟ ᱜᱮᱠᱚ ᱛᱟᱦᱮᱸ ᱠᱟᱱᱟ, ᱱᱚᱣᱟ ᱪᱮᱴᱮᱨ ᱧᱩᱨ ᱠᱟᱨᱚᱱ ᱛᱮ ᱡᱚᱛᱚ ᱰᱟᱝᱨᱟ ᱠᱚ ᱜᱚᱡ ᱪᱟᱵᱟᱣ ᱟᱠᱟᱱ ᱛᱟᱦᱮᱱᱟ᱾ ᱜᱟᱛᱮ ᱠᱚ, ᱟᱯᱮ ᱵᱟᱰᱟᱭ ᱠᱟᱛᱮ ᱟᱹᱰᱤ ᱟᱥᱪᱚᱨᱡᱚ ᱯᱮ ᱟᱹᱭᱠᱟᱹᱣᱟ ᱡᱮ ᱟᱵᱚ ᱚᱲᱟᱜ ᱠᱚᱨᱮ ᱡᱟᱦᱟᱸ ᱞᱟᱭᱤᱱ ᱦᱤᱡᱩᱜᱚᱜ ᱠᱟᱱᱟ, ᱚᱱᱟ ᱞᱟᱭᱤᱱ 220 ᱠᱷᱚᱱᱟᱜ 240 ᱣᱟᱴ ᱛᱟᱦᱮᱱ ᱠᱟᱱᱟ᱾ ᱟᱨ ᱱᱚᱣᱟ ᱡᱚᱴᱮᱫ ᱛᱮᱜᱮ ᱦᱚᱲ ᱠᱚ ᱜᱚᱡᱚᱜᱚᱜ ᱠᱟᱱᱟ᱾ ᱛᱚᱵᱮ ᱜᱟᱛᱮ ᱠᱚ, ᱥᱮᱨᱢᱟ ᱠᱷᱚᱱᱟᱜ ᱡᱟᱦᱟᱸ ᱵᱤᱡᱽᱞᱤ ᱧᱩᱨᱩᱜᱚᱜ ᱠᱟᱱᱟ, ᱚᱱᱟ 30 ᱠᱟᱨᱳᱲ ᱠᱷᱚᱱᱟᱜ ᱦᱚᱸ ᱰᱷᱮᱨ ᱵᱷᱳᱞᱴᱮᱡᱽ ᱛᱟᱦᱮᱱ ᱠᱟᱱᱟ᱾ ᱛᱚᱵᱮ ᱜᱟᱛᱮ ᱠᱚ, ᱟᱯᱮ ᱱᱟᱥᱮᱱᱟᱜ ᱜᱩᱱᱟᱹᱱᱚᱜ ᱯᱮᱥᱮ, ᱡᱟᱦᱟᱸᱭ ᱦᱚᱲ ᱪᱮᱛᱟᱱ ᱨᱮ ᱱᱚᱣᱟ ᱵᱤᱡᱽᱞᱤ ᱡᱩᱫᱤ ᱧᱩᱨ ᱞᱮᱱ ᱠᱷᱟᱡ, ᱛᱟᱦᱞᱮ ᱩᱱᱤᱭᱟᱜ ᱦᱚᱲᱢᱚ ᱦᱚᱸ ᱥᱮᱸᱫᱽᱨᱟ ᱛᱮ ᱧᱟᱢᱚᱜᱼᱟ ᱥᱮ ᱵᱟᱝ, ᱡᱟᱦᱟᱱ ᱴᱷᱤᱠ ᱵᱟᱹᱱᱩᱜᱼᱟ᱾ ᱛᱚᱵᱮ ᱜᱟᱛᱮ ᱠᱚ, ᱛᱮᱦᱮᱧᱟᱜ ᱵᱷᱤᱰᱤᱭᱳ ᱨᱮ ᱟᱵᱚ ᱵᱚᱱ ᱜᱟᱞᱢᱟᱨᱟᱣᱟ ᱱᱚᱝᱠᱟ ᱡᱮ ᱥᱮᱨᱢᱟ ᱠᱷᱚᱱᱟᱜ ᱪᱮᱴᱮᱨ ᱥᱮ ᱵᱤᱡᱽᱞᱤ ᱧᱩᱨ ᱠᱟᱨᱚᱱ ᱛᱮ ᱡᱟᱦᱟᱸᱭ ᱦᱚᱲᱟᱜ ᱡᱤᱱᱫᱮᱜᱤ ᱪᱮᱫ ᱞᱮᱠᱟᱭ ᱛᱮᱦᱮᱥ ᱱᱮᱦᱮᱥ ᱜᱚᱞ ᱠᱟᱜᱼᱟ᱾ ᱛᱚᱵᱮ ᱛᱮᱦᱮᱧᱟᱜ ᱵᱷᱤᱰᱤᱭᱳ ᱨᱮ ᱱᱚᱝᱠᱟᱱ ᱠᱤᱪᱷᱩ ᱠᱤᱪᱷᱩ ᱵᱷᱤᱰᱤᱭᱳ ᱠᱞᱤᱯ ᱞᱮ ᱩᱫᱩᱜ ᱟᱯᱮᱭᱟ, ᱡᱟᱦᱟᱸ ᱫᱚ ᱧᱮᱞ ᱠᱟᱛᱮ ᱟᱹᱰᱤ ᱵᱚᱛᱚᱨ ᱯᱮ ᱟᱹᱭᱠᱟᱹᱣᱟ ᱥᱮ ᱟᱯᱮᱭᱟᱜ ᱢᱮᱫ ᱛᱮ ᱯᱟᱹᱛᱭᱟᱹᱣ ᱵᱟᱯᱮ ᱟᱹᱭᱠᱟᱹᱣᱟ᱾ ᱟᱫᱚ ᱛᱟᱦᱞᱮ ᱟᱯᱮ ᱪᱮᱫ ᱱᱚᱣᱟ ᱵᱷᱤᱰᱤᱭᱳ ᱧᱮᱞ ᱞᱟᱹᱜᱤᱫ ᱯᱮ ᱨᱮᱰᱤ ᱜᱮᱭᱟ? ᱜᱟᱛᱮ ᱠᱚ, ᱡᱚᱛᱚ ᱠᱷᱚᱡ ᱯᱨᱚᱛᱷᱚᱢ ᱨᱮ ᱟᱯᱮ ᱱᱚᱣᱟᱴᱟᱜ ᱵᱷᱤᱰᱤᱭᱳ ᱧᱮᱞ ᱛᱟᱵᱚᱱ ᱯᱮ, ᱡᱟᱦᱟᱸ ᱫᱚ ᱥᱩᱭᱡᱟᱨᱞᱮᱱᱰ ᱨᱮᱭᱟᱜ ᱠᱟᱱᱟ ᱱᱚᱣᱟ ᱵᱷᱤᱰᱤᱭᱳ᱾ ᱫᱟᱨᱟᱥᱟᱞ ᱱᱚᱰᱮ ᱛᱟᱦᱮᱸ ᱠᱟᱱ ᱥᱤᱥᱤᱴᱤᱵᱷᱤ ᱠᱮᱢᱨᱟ, ᱱᱚᱣᱟ ᱥᱤᱥᱤᱴᱤᱵᱷᱤ ᱠᱮᱢᱨᱟ ᱨᱮ ᱱᱚᱣᱟ ᱵᱷᱤᱰᱤᱭᱳ ᱨᱮᱠᱚᱨᱰ ᱞᱮᱱᱟ᱾ ᱜᱟᱛᱮ ᱠᱚ, ᱟᱯᱮ ᱵᱷᱤᱰᱤᱭᱳ ᱨᱮ ᱥᱟᱯ ᱥᱟᱯ ᱯᱮ ᱧᱮᱞ ᱫᱟᱲᱮᱭᱟᱜ ᱠᱟᱱᱟ ᱡᱮ ᱱᱚᱰᱮ ᱰᱟᱝᱨᱟ ᱜᱷᱟᱥ ᱠᱚ ᱟᱹᱛᱤᱧ ᱫᱟ, ᱠᱤᱱᱛᱩ ᱩᱱ ᱥᱚᱢᱚᱭ ᱥᱮᱨᱢᱟ ᱠᱷᱚᱱᱟᱜ ᱵᱤᱡᱽᱞᱤ ᱧᱩᱨ ᱮᱱᱟ ᱟᱨ ᱟᱯᱮ ᱵᱷᱤᱰᱤᱭᱳ ᱨᱮᱯᱮ ᱧᱮᱞ ᱫᱟᱲᱮᱭᱟᱜ ᱠᱟᱱᱟ ᱦᱟᱱᱛᱮ ᱱᱟᱛᱮ ᱰᱟᱝᱨᱟ ᱠᱚ ᱫᱟᱹᱲ ᱫᱟ, ᱠᱤᱱᱛᱩ ᱡᱟᱦᱟᱸᱭ ᱰᱟᱝᱨᱟ ᱴᱷᱮᱡ ᱵᱤᱡᱽᱞᱤ ᱧᱩᱨ ᱞᱮᱱᱟ, ᱩᱱᱤ ᱰᱟᱝᱨᱟ ᱥᱚᱸᱜᱮ ᱛᱮᱭ ᱜᱚᱡ ᱩᱛᱟᱹᱨ ᱮᱱᱟ᱾ ᱱᱚᱣᱟ ᱡᱮ 30 ᱠᱟᱨᱳᱲ ᱵᱷᱳᱞᱴᱮᱡᱽ ᱨᱮᱭᱟᱜ ᱯᱟᱣᱟᱨ ᱫᱚ᱾ ᱜᱟᱛᱮ ᱠᱚ, ᱟᱯᱮ ᱱᱤᱛᱚᱜ ᱱᱚᱣᱟᱴᱟᱜ ᱵᱷᱤᱰᱤᱭᱳ ᱧᱮᱞ ᱛᱟᱵᱚᱱ ᱯᱮ᱾ ᱜᱟᱛᱮ ᱠᱚ, ᱱᱚᱣᱟ ᱵᱷᱤᱰᱤᱭᱳ ᱫᱚ ᱟᱢᱮᱨᱤᱠᱟ ᱨᱮᱭᱟᱜ ᱴᱮᱠᱥᱟᱥ ᱨᱮᱭᱟᱜ ᱠᱟᱱᱟ᱾ ᱟᱯᱮ ᱵᱷᱤᱰᱤᱭᱳ ᱨᱮᱯᱮ ᱧᱮᱞ ᱫᱟᱲᱮᱭᱟᱜ ᱠᱟᱱᱟ ᱟᱹᱰᱤ ᱰᱷᱮᱨ ᱰᱟᱝᱨᱟ ᱠᱚ ᱜᱚᱡ ᱵᱟᱲᱟᱣ ᱠᱟᱱᱟ᱾ ᱫᱟᱨᱟᱥᱟᱞ ᱚᱸᱰᱮᱱ ᱠᱚ ᱦᱚᱲ ᱟᱠᱚᱣᱟᱜ ᱠᱷᱮᱛ ᱨᱮᱭᱟᱜ ᱯᱷᱚᱥᱚᱞ ᱵᱟᱧᱪᱟᱣ ᱞᱟᱹᱜᱤᱫ ᱛᱮ ᱠᱷᱮᱛ ᱟᱲᱮ ᱟᱲᱮ ᱛᱮ ᱛᱟᱨ ᱠᱚ ᱴᱟᱸᱜᱟᱣᱟ ᱟᱨ ᱚᱱᱟ ᱛᱟᱨ ᱨᱮ ᱠᱟᱨᱮᱱᱴ ᱠᱚ ᱥᱮᱴᱟ᱾ ᱚᱸᱰᱮᱱ ᱠᱚ ᱦᱚᱲᱟᱜ ᱠᱟᱛᱷᱟ ᱦᱩᱭᱩᱜᱚᱜ ᱠᱟᱱᱟ, ᱱᱩᱠᱩ ᱰᱟᱝᱨᱟ ᱚᱱᱟ ᱞᱟᱭᱤᱱ ᱛᱮᱠᱚ ᱥᱚᱨᱴ ᱜᱚᱡ ᱟᱠᱟᱱᱟ᱾ ᱟᱨ ᱫᱩᱥᱨᱤ ᱛᱚᱨᱚᱯ ᱮᱠᱥᱯᱟᱨᱴ ᱠᱚᱣᱟᱜ ᱠᱟᱛᱷᱟ ᱦᱩᱭᱩᱜᱚᱜ ᱠᱟᱱᱟ, ᱢᱤᱫ ᱫᱷᱚᱢ ᱛᱮ ᱠᱟᱨᱮᱱᱴ ᱛᱮᱫᱚ ᱤᱱᱟᱹᱜ ᱜᱟᱱ ᱰᱟᱝᱨᱟ ᱵᱟᱠᱚ ᱜᱚᱡᱚᱜᱼᱟ᱾ ᱛᱚᱵᱮ ᱱᱩᱱᱟᱹᱜ ᱰᱷᱮᱨ ᱰᱟᱝᱨᱟ ᱪᱤᱠᱟ ᱛᱮᱠᱚ ᱜᱚᱡ ᱮᱱᱟ? ᱟᱹᱰᱤ ᱟᱭᱢᱟ ᱦᱚᱲᱟᱜ ᱠᱟᱛᱷᱟ ᱦᱩᱭᱩᱜᱚᱜ ᱠᱟᱱᱟ, ᱥᱮᱨᱢᱟ ᱠᱷᱚᱱᱟᱜ ᱵᱤᱡᱽᱞᱤ ᱧᱩᱨ ᱠᱟᱨᱚᱱ ᱛᱮᱜᱮ ᱠᱚ ᱜᱚᱡ ᱟᱠᱟᱱᱟ᱾ ᱢᱮᱱᱠᱷᱟᱱ ᱵᱟᱡᱟ ᱡᱟᱦᱟᱱᱟᱜ ᱡᱮ ᱦᱩᱭᱮᱱ, ᱠᱤᱱᱛᱩ ᱱᱩᱱᱟᱹᱜ ᱰᱷᱮᱨ ᱰᱟᱝᱨᱟ ᱟᱨ ᱫᱚᱲᱦᱟ ᱵᱟᱠᱚ ᱡᱤᱣᱮᱫ ᱨᱩᱣᱟᱹᱲᱚᱜᱼᱟ᱾ ᱜᱟᱛᱮ ᱠᱚ, ᱟᱯᱮ ᱞᱮ ᱵᱟᱰᱟᱭ ᱦᱚᱪᱚᱭᱮᱫ ᱯᱮᱭᱟ, ᱫᱤᱥᱚᱢ ᱨᱮ ᱱᱚᱝᱠᱟ ᱟᱹᱰᱤ ᱰᱷᱮᱨ ᱡᱟᱭᱜᱟ ᱢᱮᱱᱟᱜᱼᱟ, ᱡᱟᱦᱟᱸ ᱨᱮ ᱠᱤᱥᱟᱱ ᱠᱚ ᱟᱠᱚᱣᱟᱜ ᱯᱷᱚᱥᱚᱞ ᱵᱟᱝ ᱵᱟᱹᱲᱤᱡᱚᱜ ᱞᱟᱹᱜᱤᱫ ᱛᱮ ᱢᱮᱲᱦᱮᱫ ᱨᱮᱭᱟᱜ ᱛᱟᱨ ᱠᱚ ᱥᱮᱴᱟ᱾ ᱟᱨ ᱱᱚᱣᱟ ᱠᱟᱨᱚᱱ ᱛᱮ ᱛᱤᱱᱟᱹᱜ ᱜᱟᱱ ᱵᱮᱡᱩᱵᱟᱱ ᱡᱟᱱᱣᱟᱨ, ᱜᱟᱹᱭ, ᱰᱟᱝᱨᱟ, ᱢᱮᱨᱚᱢ, ᱥᱩᱠᱨᱤ ᱜᱚᱡ ᱜᱤᱰᱤᱜ ᱠᱟᱱᱟ ᱠᱚ᱾ ᱜᱟᱛᱮ ᱠᱚ, ᱟᱯᱮ ᱱᱤᱛᱚᱜ ᱡᱟᱦᱟᱸ ᱵᱷᱤᱰᱤᱭᱳ ᱠᱞᱤᱯ ᱞᱮ ᱩᱫᱩᱜ ᱟᱯᱮ ᱞᱟᱹᱜᱤᱫ, ᱱᱚᱣᱟ ᱵᱷᱤᱰᱤᱭᱳ ᱫᱚ ᱯᱟᱦᱟᱲᱤᱭᱟ ᱮᱞᱟᱠᱟ ᱥᱩᱭᱡᱟᱨᱞᱮᱱᱰ ᱨᱮᱭᱟᱜ ᱠᱟᱱᱟ᱾ ᱟᱯᱮ ᱵᱷᱤᱰᱤᱭᱳ ᱨᱮᱯᱮ ᱧᱮᱞ ᱫᱟᱲᱮᱭᱟᱜ ᱠᱟᱱᱟ, ᱟᱹᱰᱤ ᱰᱷᱮᱨ ᱵᱷᱤᱰᱤ ᱠᱚ ᱜᱚᱡ ᱟᱠᱟᱱᱟ᱾ ᱫᱟᱨᱟᱥᱟᱞ ᱱᱩᱠᱩ ᱵᱷᱤᱰᱤ ᱪᱮᱛᱟᱱ ᱨᱮ ᱥᱮᱨᱢᱟ ᱠᱷᱚᱱᱟᱜ ᱵᱤᱡᱽᱞᱤ ᱧᱩᱨ ᱞᱮᱱᱟ᱾ ᱟᱨ ᱡᱚᱛᱚ ᱠᱷᱚᱱ ᱦᱟᱦᱟᱲᱟ ᱨᱮᱭᱟᱜ ᱠᱟᱛᱷᱟ ᱫᱚ ᱱᱚᱣᱟ ᱠᱟᱱᱟ ᱡᱮ ᱱᱚᱰᱮ ᱱᱩᱱᱟᱹᱜ ᱜᱟᱱ ᱵᱷᱤᱰᱤ ᱠᱚ ᱜᱚᱡ ᱟᱠᱟᱱᱟ, ᱠᱤᱱᱛᱩ ᱢᱤᱫᱴᱮᱡ ᱜᱟᱱ ᱵᱷᱤᱰᱤ ᱦᱚᱸ ᱵᱟᱠᱚ ᱵᱟᱧᱪᱟᱣ ᱞᱮᱱᱟ, ᱡᱚᱛᱚ ᱵᱷᱤᱰᱤ ᱠᱚ ᱜᱚᱡ ᱪᱟᱵᱟᱭᱮᱱᱟ᱾ ᱛᱚᱵᱮ ᱜᱟᱛᱮ ᱠᱚ, ᱟᱯᱮ ᱱᱚᱣᱟ ᱞᱮ ᱩᱫᱩᱜ ᱟᱫ ᱯᱮᱭᱟ ᱡᱮ ᱥᱮᱨᱢᱟ ᱠᱷᱚᱱᱟᱜ ᱵᱤᱡᱽᱞᱤ ᱧᱩᱨ ᱠᱟᱨᱚᱱ ᱛᱮ ᱛᱤᱱᱟᱹᱜ ᱜᱟᱱ ᱵᱮᱡᱩᱵᱟᱱ ᱡᱟᱱᱣᱟᱨ ᱠᱚ ᱜᱚᱡ ᱜᱤᱰᱤ ᱟᱠᱟᱱᱟ᱾ ᱛᱚᱵᱮ ᱜᱟᱛᱮ ᱠᱚ, ᱟᱯᱮ ᱱᱤᱛᱚᱜ ᱞᱮ ᱩᱫᱩᱜ ᱟᱯᱮᱭᱟ ᱦᱚᱲ ᱠᱚ ᱵᱮᱱᱟᱣ ᱟᱠᱟᱫ ᱵᱤᱡᱽᱞᱤ, ᱥᱮ ᱟᱯᱮ ᱯᱮ ᱢᱮᱱ ᱠᱮᱭᱟ ᱞᱟᱭᱤᱱ, ᱱᱚᱣᱟ ᱛᱮ ᱛᱤᱱᱟᱹᱜ ᱜᱟᱱ ᱵᱮᱡᱩᱵᱟᱱ ᱡᱟᱱᱣᱟᱨ ᱠᱚ ᱜᱚᱡᱚᱜᱚᱜ ᱠᱟᱱᱟ᱾ ᱟᱯᱮ ᱵᱷᱤᱰᱤᱭᱳ ᱨᱮᱯᱮ ᱧᱮᱞ ᱫᱟᱲᱮᱭᱟᱜ ᱠᱟᱱᱟ, ᱢᱤᱫᱴᱮᱱ ᱞᱟᱭᱤᱱ ᱨᱮᱭᱟᱜ ᱛᱟᱨ ᱠᱷᱩᱱᱴᱤ ᱪᱚᱴ ᱨᱮ ᱢᱤᱫᱴᱮᱱ ᱰᱮᱡ ᱰᱮᱡ ᱪᱮᱬᱮᱭ ᱫᱩᱲᱩᱵ ᱟᱠᱟᱱᱟ᱾ ᱯᱟᱥᱮᱡ ᱱᱩᱭ ᱪᱮᱬᱮ ᱪᱮᱫ ᱪᱚᱝ ᱮ ᱡᱚᱢᱮᱫ ᱠᱟᱱ ᱛᱟᱦᱮᱱᱟ᱾ ᱯᱟᱥᱮᱡ ᱱᱩᱭ ᱪᱮᱬᱮ ᱱᱚᱣᱟ ᱵᱟᱭ ᱵᱟᱰᱟᱭ ᱠᱟᱱ ᱛᱟᱦᱮᱱᱟ ᱡᱮ ᱟᱡ ᱥᱩᱨ ᱨᱮ ᱛᱤᱱᱟᱹᱜ ᱞᱟᱹᱴᱩ ᱠᱷᱟᱛᱨᱟ ᱢᱟᱱᱰᱨᱟᱜ ᱠᱟᱱᱟ᱾ ᱠᱩᱪᱷᱤ ᱢᱤᱞᱤ ᱥᱮᱠᱮᱱᱰ ᱵᱷᱤᱛᱤᱨ ᱨᱮ ᱱᱩᱭ ᱪᱮᱬᱮ ᱱᱚᱸᱰᱮ ᱠᱷᱚᱡ ᱮ ᱟᱫ ᱮᱱᱟ᱾ ᱢᱚᱡᱽ ᱛᱮ ᱧᱮᱞ ᱯᱮ ᱱᱚᱣᱟ ᱵᱷᱤᱰᱤᱭᱳ᱾ ᱜᱟᱛᱮ ᱠᱚ, ᱱᱚᱣᱟ ᱠᱟᱛᱷᱟ ᱢᱮᱢᱮᱱ ᱵᱟᱝ ᱞᱟᱜᱟᱜᱼᱟ ᱡᱮ ᱜᱟᱹᱲᱤ ᱛᱤᱱᱟᱹᱜ ᱟᱸᱴ ᱠᱚ ᱵᱟᱫᱢᱟᱥᱟ᱾ ᱚᱱᱠᱟ ᱡᱮ ᱟᱯᱮ ᱱᱚᱣᱟ ᱵᱷᱤᱰᱤᱭᱳ ᱨᱮᱯᱮ ᱧᱮᱞ ᱫᱟᱲᱮᱭᱟᱜ ᱠᱟᱱᱟ ᱪᱮᱫ ᱞᱮᱠᱟ ᱱᱩᱭ ᱜᱟᱹᱲᱤ ᱱᱚᱣᱟ ᱞᱟᱭᱤᱱ ᱛᱟᱨ ᱮ ᱚᱨ ᱵᱟᱲᱟᱭᱮᱫᱟ᱾ ᱟᱭᱱᱮᱢ, ᱱᱚᱣᱟ ᱛᱟᱨ ᱥᱟᱶᱛᱮ ᱯᱟᱥᱮᱡ ᱱᱩᱭ ᱜᱟᱹᱲᱤ ᱜᱟᱛᱮᱜ ᱮ ᱢᱮᱱᱮᱫ ᱠᱟᱱ ᱛᱟᱦᱮᱱᱟ ᱵᱟᱝ ᱫᱚ ᱪᱮᱫ ᱪᱚᱝ᱾ ᱡᱚᱠᱷᱚᱱ ᱱᱩᱭ ᱜᱟᱹᱲᱤᱭ ᱥᱚᱴ ᱮᱱᱟ, ᱟᱦᱟᱨᱮ, ᱟᱨ ᱵᱟᱭ ᱫᱮᱡ ᱵᱟᱲᱟᱜᱼᱟ ᱯᱟᱥᱮᱡ ᱛᱤᱥ ᱦᱚᱸ᱾ ᱜᱟᱛᱮ ᱠᱚ, ᱟᱯᱮ ᱱᱤᱛᱚᱜ ᱡᱟᱦᱟᱸ ᱵᱷᱤᱰᱤᱭᱳ ᱠᱞᱤᱯ ᱞᱮ ᱩᱫᱩᱜ ᱟᱯᱮ ᱞᱟᱹᱜᱤᱫ, ᱱᱩᱠᱩ ᱫᱚ ᱦᱚᱲ ᱛᱮ ᱦᱟᱹᱬᱩ ᱠᱚ ᱢᱮᱛᱟᱣ ᱠᱚᱣᱟ ᱥᱮ ᱪᱤᱞᱤ ᱠᱚ ᱢᱮᱛᱟᱣ ᱠᱚᱣᱟ, ᱤᱧ ᱫᱚ ᱴᱷᱤᱠ ᱵᱟᱹᱧ ᱵᱩᱡᱷᱟᱹᱣ ᱫᱟᱲᱮᱭᱟᱜ ᱠᱟᱱᱟ᱾ ᱛᱚᱵᱮ ᱟᱯᱮ ᱵᱷᱤᱰᱤᱭᱳ ᱨᱮᱯᱮ ᱧᱮᱞ ᱫᱟᱲᱮᱭᱟᱜ ᱠᱟᱱᱟ, ᱱᱩᱭ ᱦᱟᱹᱬᱩ ᱥᱮ ᱪᱤᱞᱤ ᱯᱮ ᱢᱮᱛᱟᱣᱟᱭᱟ, ᱢᱤᱫᱴᱮᱱ ᱞᱟᱭᱤᱱ ᱛᱟᱨ ᱨᱮ ᱫᱮᱡ ᱟᱠᱟᱱᱟ᱾ ᱱᱩᱭ ᱯᱟᱥᱮ ᱵᱟᱭ ᱵᱟᱲᱟᱭᱟ ᱡᱮ ᱱᱚᱣᱟ ᱛᱤᱱᱟᱹᱜ ᱠᱷᱟᱛᱟᱨᱱᱟᱠ ᱡᱤᱱᱤᱥ ᱠᱟᱱᱟ᱾ ᱟᱨ ᱱᱩᱭ ᱦᱟᱹᱬᱩ ᱱᱚᱣᱟ ᱞᱟᱭᱤᱱ ᱨᱮ ᱥᱚᱴ ᱮᱱᱟ᱾ ᱣᱮᱥᱮ ᱟᱭᱟᱜ ᱡᱤᱣᱤ ᱵᱟᱧᱪᱟᱣ ᱞᱟᱹᱜᱤᱫ ᱛᱮ ᱢᱤᱫ ᱛᱤ ᱛᱮ ᱴᱤᱝᱠᱟᱨ ᱟᱴᱠᱟᱣ ᱞᱮᱱ ᱜᱮᱭᱟ, ᱠᱤᱱᱛᱩ ᱢᱤᱫ ᱜᱷᱟᱹᱲᱤ ᱯᱚᱨ ᱱᱩᱭ ᱦᱟᱹᱬᱩ ᱚᱸᱰᱮ ᱠᱷᱚᱱᱟᱜ ᱮ ᱧᱩᱨ ᱮᱱᱟ᱾ ᱟᱨ ᱟᱯᱥᱳᱥ ᱨᱮᱭᱟᱜ ᱠᱟᱛᱷᱟ ᱫᱚ ᱱᱚᱣᱟ ᱠᱟᱱᱟ, ᱱᱚᱸᱰᱮ ᱨᱮᱥᱠᱤᱭᱩ ᱴᱤᱢ ᱠᱚ ᱦᱮᱡ ᱞᱮᱱᱟ, ᱠᱤᱱᱛᱩ ᱱᱩᱭ ᱦᱟᱹᱬᱩ ᱵᱟᱠᱚ ᱵᱟᱧᱪᱟᱣ ᱫᱟᱲᱮᱭᱟᱫᱮᱭᱟ᱾ ᱜᱟᱛᱮ ᱠᱚ, ᱟᱯᱮ ᱵᱷᱤᱰᱤᱭᱳ ᱨᱮᱯᱮ ᱧᱮᱞ ᱫᱟᱲᱮᱣᱟᱜ ᱠᱟᱱᱟ, ᱞᱟᱭᱤᱱ ᱛᱟᱨ ᱠᱷᱩᱱᱴᱤ ᱨᱮ ᱵᱟᱨᱭᱟ ᱪᱮᱬᱮ ᱠᱤᱱ ᱟᱵ ᱟᱠᱟᱱᱟ᱾ ᱢᱮᱱᱠᱷᱟᱱ ᱟᱭᱟᱜ ᱴᱷᱚᱱᱴᱟ ᱛᱮ ᱡᱚᱠᱷᱚᱱ ᱱᱚᱣᱟ ᱛᱟᱨ ᱮ ᱡᱟᱜ ᱠᱮᱫᱟ, ᱟᱨ ᱡᱟᱜ ᱥᱟᱶᱛᱮ ᱧᱮᱞ ᱫᱟᱲᱮᱣᱟᱭᱟ ᱯᱮ ᱪᱮᱫ ᱞᱮᱠᱟ ᱜᱚᱡ ᱠᱟᱛᱮ ᱮ ᱧᱩᱨ ᱮᱱᱟ᱾ ᱜᱟᱛᱮ ᱠᱚ, ᱟᱯᱮ ᱱᱚᱣᱟᱴᱟᱜ ᱵᱷᱤᱰᱤᱭᱳ ᱧᱮᱞ ᱛᱟᱵᱚᱱ ᱯᱮ᱾ ᱵᱷᱤᱰᱤᱭᱳ ᱨᱮ ᱟᱯᱮ ᱢᱤᱫᱴᱮᱱ ᱥᱟᱫᱚᱢ ᱯᱮ ᱧᱮᱞ ᱧᱟᱢᱮ ᱠᱟᱱᱟ, ᱟᱨ ᱱᱩᱭ ᱥᱟᱫᱚᱢ ᱨᱮᱱ ᱢᱟᱹᱞᱤᱠ ᱞᱟᱭᱤᱱ ᱨᱮᱭᱟᱜ ᱛᱟᱨ ᱛᱮᱭ ᱜᱷᱮᱨᱟᱣ ᱠᱟᱫᱮᱭᱟ᱾ ᱱᱩᱭ ᱥᱟᱫᱚᱢ ᱡᱚᱠᱷᱚᱱ ᱡᱮ ᱱᱚᱣᱟ ᱛᱟᱨ ᱮ ᱡᱟᱜ ᱠᱮᱫᱟ, ᱧᱮᱞ ᱫᱟᱲᱮᱣᱟᱭᱟ ᱯᱮ ᱪᱮᱫ ᱞᱮᱠᱟᱭ ᱫᱚᱱ ᱵᱟᱲᱟᱭ ᱠᱟᱱᱟ᱾ ᱦᱟᱞᱟᱠᱤ ᱱᱩᱭ ᱥᱟᱫᱚᱢᱮ ᱵᱟᱧᱪᱟᱣ ᱮᱱᱟ, ᱠᱤᱱᱛᱩ ᱦᱚᱲ ᱱᱚᱜᱼᱚᱝᱠᱟ ᱠᱚ ᱵᱮᱵᱚᱦᱟᱨ ᱫᱟ, ᱱᱚᱣᱟ ᱟᱹᱰᱤ ᱠᱷᱟᱨᱟᱯ ᱟᱹᱭᱠᱟᱹᱜ ᱠᱟᱱᱟ᱾ ᱜᱟᱛᱮ ᱠᱚ, ᱱᱩᱭ ᱢᱟᱥᱩᱢ ᱜᱟᱹᱲᱤ ᱧᱮᱞᱮ ᱛᱟᱵᱚᱱ ᱯᱮ᱾ ᱱᱩᱭ ᱜᱟᱹᱲᱤ ᱚᱠᱚᱭᱮ ᱞᱟᱹᱭ ᱟᱭᱟ ᱱᱤᱭᱟᱹ ᱛᱟᱨ ᱛᱤᱱᱟᱹᱜ ᱠᱷᱟᱛᱟᱨᱱᱟᱠ ᱡᱤᱱᱤᱥ ᱠᱟᱱᱟ, ᱟᱨ ᱱᱚᱣᱟ ᱛᱟᱨ ᱨᱮ ᱱᱩᱭ ᱜᱟᱹᱲᱤᱭᱮ ᱜᱟᱛᱮ ᱵᱟᱲᱟᱭ ᱠᱟᱱᱟ᱾ ᱟᱨ ᱫᱟᱭᱟ ᱡᱮ ᱱᱩᱭ ᱜᱟᱹᱲᱤᱭᱮ ᱥᱚᱨᱴ ᱧᱩᱨ ᱮᱱᱟ ᱟᱨ ᱜᱚᱡ ᱦᱚᱸᱭ ᱜᱚᱡ ᱩᱛᱟᱹᱨ ᱮᱱᱟ᱾ ᱜᱟᱛᱮ ᱠᱚ, ᱱᱩᱭᱴᱟᱜ ᱜᱟᱹᱲᱤ ᱧᱮᱞᱮ ᱛᱟᱵᱚᱱ ᱯᱮ᱾ ᱫᱟᱨᱟᱥᱟᱞ ᱡᱟᱦᱟᱸᱭ ᱦᱚᱲ ᱠᱚ ᱪᱷᱤᱲᱟᱣ ᱠᱚᱣᱟ ᱱᱩᱠᱩ ᱜᱟᱹᱲᱤ, ᱛᱚᱠᱷᱚᱱ ᱩᱱ ᱥᱚᱢᱚᱭ ᱱᱩᱠᱩ ᱜᱟᱹᱲᱤ ᱫᱚ ᱫᱷᱟᱲᱟ ᱠᱚ ᱩᱫᱩᱜ ᱟᱠᱚᱣᱟ᱾ ᱠᱤᱱᱛᱩ ᱩᱱ ᱥᱚᱢᱚᱭ ᱡᱮ ᱱᱩᱭ ᱜᱟᱹᱲᱤ ᱱᱚᱣᱟ ᱞᱟᱭᱤᱱ ᱛᱟᱨ ᱮ ᱡᱟᱜ ᱡᱚᱥ ᱠᱮᱫᱟ, ᱵᱮᱪᱟᱨᱟ ᱢᱩᱪᱟᱹᱫ ᱨᱮ ᱠᱟᱹᱣᱢᱟᱹᱣ ᱠᱟᱹᱣᱢᱟᱹᱣ ᱛᱮ ᱚᱸᱰᱮ ᱠᱷᱚᱱᱟᱜ ᱮ ᱫᱟᱹᱲ ᱠᱮᱫᱟ᱾ ᱜᱟᱛᱮ ᱠᱚ, ᱧᱟᱯᱟᱢᱚᱜ ᱛᱟᱵᱚᱱ ᱯᱮ ᱪᱤᱲᱤᱭᱟᱜᱷᱟᱨ ᱨᱮᱱ ᱦᱟᱹᱬᱩ ᱥᱟᱶᱛᱮ᱾ ᱱᱩᱭ ᱦᱟᱹᱬᱩ ᱦᱚᱯᱚᱱ ᱱᱚᱣᱟ ᱠᱚᱨᱮ ᱜᱟᱛᱮ ᱵᱟᱲᱟᱭ ᱠᱟᱱ ᱛᱟᱦᱮᱱᱟ, ᱢᱮᱱᱠᱷᱟᱱ ᱢᱤᱫ ᱜᱷᱟᱹᱲᱤ ᱯᱚᱨ ᱱᱚᱣᱟ ᱤᱞᱮᱠᱴᱨᱤᱠ ᱛᱟᱨ ᱮ ᱡᱚᱴᱮᱫ ᱠᱮᱫᱟ᱾ ᱟᱨ ᱟᱯᱮ ᱯᱮ ᱧᱮᱞ ᱫᱟᱲᱮᱣᱟᱜᱼᱟ ᱦᱟᱹᱬᱩ ᱨᱮᱱ ᱯᱷᱮᱢᱮᱞᱤᱭᱟᱜ ᱫᱩᱞᱟᱹᱲ᱾ ᱛᱚᱵᱮ ᱜᱟᱛᱮ ᱠᱚ, ᱛᱤᱦᱤᱧᱟᱜ ᱱᱚᱣᱟ ᱟᱞᱮᱭᱟᱜ ᱵᱷᱤᱰᱤᱭᱳ ᱪᱮᱫ ᱞᱮᱠᱟ ᱯᱮ ᱟᱹᱭᱠᱟᱹᱣ ᱠᱮᱫᱟ, ᱠᱚᱢᱮᱱᱴ ᱠᱟᱛᱮ ᱵᱟᱰᱟᱭ ᱦᱚᱪᱚ ᱞᱮᱯᱮ᱾ ᱟᱨ ᱱᱚᱣᱟ ᱵᱷᱤᱰᱤᱭᱳ ᱡᱩᱫᱤ ᱟᱯᱮ ᱯᱮ ᱠᱩᱥᱤᱣᱟᱫᱟ ᱠᱷᱟᱡ, ᱛᱚᱵᱮ ᱚᱵভিᱭᱟᱥᱞᱤ ᱞᱟᱭᱤᱠ ᱛᱟᱵᱚᱱ ᱯᱮ᱾ ᱟᱨ ᱡᱟᱦᱟᱸᱭ ᱠᱚ ᱱᱚᱣᱟ ᱣᱮᱠᱟᱯ ᱟᱹᱫᱤᱵᱟᱹᱥᱤ ᱭᱩᱴᱤᱭᱩᱵ ᱪᱮᱱᱮᱞ ᱡᱩᱫᱤ ᱵᱟᱯᱮ ᱥᱟᱵᱥᱠᱨᱟᱭᱤᱵ ᱟᱠᱟᱫ ᱛᱟᱵᱚᱱ ᱠᱷᱟᱡ, ᱛᱚᱵᱮ ᱢᱤᱫᱴᱮᱱ ᱟᱹᱫᱤᱵᱟᱹᱥᱤ ᱦᱚᱲ ᱦᱚᱯᱚᱱ ᱦᱩᱭ ᱠᱟᱛᱮ ᱟᱹᱰᱤ ᱜᱚᱨᱵᱚ ᱥᱚᱦᱚᱠᱟᱨᱮ ᱱᱚᱣᱟ ᱪᱮᱱᱮᱞ ᱥᱟᱵᱥᱠᱨᱟᱭᱤᱵ ᱛᱟᱵᱚᱱ ᱯᱮ᱾ ᱟᱨ ᱡᱟᱦᱟᱸᱭ ᱠᱚᱯᱮ ᱥᱟᱵᱥᱠᱨᱟᱭᱤᱵ ᱟᱠᱟᱫᱼᱟ, ᱩᱱᱠᱩ ᱠᱚ ᱟᱹᱰᱤ ᱟᱭᱢᱟ ᱥᱟᱨᱦᱟᱣ᱾ ᱢᱩᱪᱟᱹᱫ ᱨᱮ ᱟᱨᱦᱚᱸ ᱵᱟᱨᱭᱟ ᱵᱷᱤᱰᱤᱭᱳ ᱯᱮ ᱧᱮᱞ ᱧᱟᱢ ᱮᱫᱟ᱾ ᱱᱚᱣᱟ ᱠᱤᱱ ᱵᱟᱱᱟᱨ ᱵᱷᱤᱰᱤᱭᱳ ᱡᱮ ᱟᱞᱮ ᱟᱹᱰᱤ ᱢᱚᱡᱽ ᱞᱮ ᱵᱮᱱᱟᱣ ᱟᱠᱟᱫᱼᱟ, ᱡᱟᱦᱟᱸᱴᱟᱜ ᱵᱷᱤᱰᱤᱭᱳ ᱨᱮᱜᱮᱢ ᱴᱤᱯᱟᱹᱣ ᱫᱟᱲᱮᱭᱟᱜᱼᱟ ᱵᱚᱭᱦᱟ᱾ ᱢᱟ ᱟᱫᱚ ᱥᱟᱱᱟᱢ ᱠᱚ ᱡᱮ ᱡᱚᱦᱟᱨ᱾